ᱡᱚᱦᱟᱨ ᱜᱮ, BS Knowledge and Motivation channel ᱨᱮ ᱡᱚᱛᱚ ᱦᱚᱲ ᱜᱮ ᱥᱟᱹᱜᱩᱱ ᱫᱟᱨᱟᱢ ᱢᱮᱱᱟᱜᱼᱟ᱾ ᱟᱨ ᱟᱯᱮ ᱱᱤᱭᱟᱹ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱫᱚ ᱢᱤᱫᱴᱮᱱ ᱠᱟᱹᱦᱱᱤ ᱵᱚᱱ ᱟᱸᱡᱚᱢᱟ ᱠᱟᱹᱴᱤᱡ ᱯᱟᱨᱟ ᱠᱟᱛᱷᱟ ᱛᱟᱞᱟᱛᱮ᱾ ᱚᱱᱟ ᱠᱟᱹᱦᱱᱤ ᱫᱚ ᱦᱩᱭᱩᱜ ᱠᱟᱱᱟ ᱟᱯᱟᱛ ᱟᱨ ᱟᱡᱨᱮᱱ ᱠᱩᱲᱤ ᱜᱤᱫᱽᱨᱟᱹᱣᱟᱜ ᱠᱟᱹᱦᱱᱤ᱾ ᱢᱤᱫ ᱚᱠᱛᱚ ᱛᱟᱦᱮᱸ ᱠᱟᱱᱟ, ᱚᱱᱟ ᱥᱚᱢᱚᱭ ᱟᱡ ᱵᱟᱵᱟ ᱟᱨ ᱟᱡᱨᱮᱱ ᱠᱩᱲᱤ ᱢᱤᱫ ᱴᱮᱵᱤᱞ ᱨᱮ ᱱᱟᱥᱛᱟᱜ ᱠᱟᱱ ᱛᱟᱦᱮᱱᱟᱠᱤᱱ᱾ ᱟᱫᱚ ᱱᱟᱥᱛᱟᱜ ᱡᱚᱠᱷᱟᱱ ᱟᱡᱨᱮᱱ ᱠᱩᱲᱤ ᱪᱮᱫ ᱪᱚ ᱠᱷᱮᱭᱟᱞ ᱦᱮᱡ ᱟᱫᱮᱭᱟ᱾ ᱦᱚᱴᱟᱛ ᱟᱡ ᱵᱟᱵᱟᱭ ᱠᱩᱞᱤ ᱠᱮᱫᱮᱭᱟ, "ᱟᱪᱪᱷᱟ ᱵᱟᱵᱟ, ᱟᱢ ᱠᱳᱱᱳ ᱫᱤᱱ ᱤᱧ ᱠᱷᱟᱹᱛᱤᱨ ᱠᱤ ᱢᱮᱫ ᱫᱟᱜ ᱮᱢ ᱡᱚᱨᱚ ᱟᱠᱟᱫᱟ?" ᱱᱤᱭᱟᱹ ᱠᱟᱛᱷᱟ ᱫᱚ ᱩᱱᱤ ᱠᱩᱲᱤ ᱠᱩᱞᱤ ᱠᱮᱫᱮᱭᱟ ᱱᱤᱭᱟᱹ ᱠᱟᱨᱚᱱ ᱛᱮᱜᱮ, ᱪᱮᱫᱟᱜ ᱥᱮ ᱟᱡ ᱵᱟᱵᱟ ᱠᱳᱱᱳ ᱫᱤᱱ ᱵᱟᱭ ᱧᱮᱞ ᱠᱟᱫᱮᱭᱟ ᱡᱮ ᱟᱭᱟᱜ ᱢᱮᱫ ᱫᱟᱜ ᱠᱷᱚᱱᱟᱜ ᱢᱮᱫ ᱫᱟᱜ ᱡᱚᱨᱚ ᱟᱠᱟᱱᱟ, ᱡᱮ ᱟᱡ ᱵᱟᱵᱟ ᱢᱮᱫ ᱫᱟᱜ ᱠᱷᱚᱱᱟᱜ ᱢᱮᱫ ᱫᱟᱜ ᱡᱚᱨᱚ ᱟᱠᱟᱱᱟ, ᱚᱱᱠᱟᱱ ᱫᱤᱱ ᱫᱚ ᱢᱤᱫ ᱫᱤᱱ ᱦᱚᱸ ᱩᱱᱤ ᱠᱩᱲᱤ ᱫᱚ ᱵᱟᱭ ᱧᱮᱞ ᱠᱟᱫᱟ᱾ ᱟᱫᱚ ᱦᱚᱴᱟᱛ ᱠᱚᱨᱮ ᱩᱱ ᱦᱤᱞᱳᱜ ᱥᱮᱛᱟᱜ ᱵᱮᱞᱟ ᱨᱮ ᱡᱚᱢ ᱡᱚᱢ ᱚᱠᱛᱚ ᱨᱮ ᱛᱚᱠᱷᱚᱱᱮ ᱠᱩᱞᱤ ᱠᱮᱫᱮ ᱠᱷᱟᱡ ᱟᱡ ᱵᱟᱵᱟ ᱦᱚᱸ ᱛᱷᱚᱲᱟ ᱡᱩᱫᱟᱹ ᱧᱚᱜ ᱜᱮ ᱟᱹᱭᱠᱟᱹᱣ ᱠᱮᱫᱟ᱾ ᱟᱫᱚ ᱮᱱᱛᱮ ᱨᱮᱦᱚᱸ ᱢᱤᱫ ᱚᱠᱛᱚ ᱛᱟᱦᱮᱸ ᱠᱟᱱᱟ ᱡᱮ ᱟᱡ ᱵᱟᱵᱟᱭ ᱢᱮᱱ ᱠᱮᱫᱟ, "ᱵᱤᱴᱤ, ᱚᱱᱟ ᱚᱠᱛᱚ ᱨᱮᱫᱚ ᱟᱢ ᱠᱷᱟᱹᱛᱤᱨ ᱤᱧ ᱢᱮᱫ ᱫᱟᱜ ᱤᱧ ᱡᱚᱨᱚ ᱞᱮᱫᱟ᱾" ᱟᱫᱚ ᱩᱱᱤ ᱠᱩᱲᱤ ᱜᱤᱫᱽᱨᱟᱹ ᱦᱚᱸ ᱟᱹᱰᱤ ᱩᱛᱥᱩᱠᱮ ᱵᱩᱡᱷᱟᱹᱣ ᱠᱮᱫᱟ, ᱢᱟᱱᱮ ᱪᱮᱫ ᱥᱚᱢᱚᱭ ᱤᱧ ᱵᱟᱵᱟ ᱤᱧ ᱠᱷᱟᱹᱛᱤᱨ ᱢᱮᱫ ᱫᱟᱜ ᱮ ᱡᱚᱨᱚ ᱠᱮᱫᱟ᱾ ᱟᱫᱚ ᱢᱤᱫ ᱜᱷᱟᱹᱲᱤ ᱯᱚᱨ ᱜᱮ ᱟᱡ ᱵᱟᱵᱟ ᱞᱟᱹᱭ ᱟᱨᱟᱢᱵᱷᱚ ᱠᱮᱫᱟ, "ᱵᱤᱴᱤ, ᱟᱢ ᱡᱚᱠᱷᱚᱱ ᱠᱟᱹᱴᱤᱡ ᱜᱮᱢ ᱛᱟᱦᱮᱸ ᱞᱮᱱᱟ, ᱦᱚᱸᱜᱼᱚᱭ ᱠᱟᱰᱟ ᱯᱟᱲᱟᱜ ᱠᱟᱱ ᱛᱟᱦᱮᱱᱟᱢ, ᱛᱚᱠᱷᱚᱱ ᱟᱢᱟᱜ ᱥᱟᱢᱟᱝ ᱨᱮ ᱤᱧ ᱯᱮᱭᱟ ᱡᱤᱱᱤᱥ ᱤᱧ ᱫᱚᱦᱚ ᱞᱮᱫᱟ ᱡᱮ ᱟᱢᱟᱜ ᱞᱟᱭᱤᱯᱷ ᱵᱷᱚᱵᱤᱥᱥᱚᱛ ᱨᱮ ᱚᱠᱟ ᱰᱟᱦᱟᱨ ᱛᱮᱭ ᱛᱟᱲᱟᱢ ᱫᱟᱲᱮᱭᱟᱜᱼᱟ, ᱚᱱᱟ ᱢᱤᱫᱴᱮᱡ ᱠᱟᱹᱴᱤᱡ ᱯᱟᱨᱟ ᱯᱚᱨᱤᱠᱠᱷᱟ ᱞᱟᱹᱜᱤᱫ ᱛᱮ ᱟᱢ ᱥᱟᱢᱟᱝ ᱨᱮ ᱯᱮᱭᱟ ᱡᱤᱱᱤᱥ ᱤᱧ ᱫᱚᱦᱚ ᱞᱮᱫᱟ᱾ ᱚᱱᱟ ᱠᱚ ᱡᱤᱱᱤᱥ ᱫᱚ ᱦᱩᱭᱩᱜ ᱠᱟᱱᱟ, ᱢᱤᱫ ᱥᱟᱭᱤᱰ ᱨᱮ ᱛᱟᱦᱮᱸ ᱞᱮᱱᱟ ᱠᱚᱞᱚᱢ ᱟᱨ ᱵᱳᱭ, ᱟᱨ ᱢᱤᱫ ᱥᱟᱭᱤᱰ ᱨᱮ ᱛᱟᱦᱮᱸ ᱞᱮᱱᱟ ᱠᱷᱮᱞᱱᱟ ᱡᱤᱱᱤᱥ, ᱟᱨ ᱢᱤᱫ ᱥᱟᱭᱤᱰ ᱨᱮ ᱛᱟᱦᱮᱸ ᱞᱮᱱᱟ ᱴᱟᱠᱟ ᱯᱚᱭᱥᱟ᱾ ᱢᱟᱱᱮ ᱚᱱᱟ ᱥᱚᱢᱚᱭ ᱤᱧ ᱪᱤᱱᱛᱟᱹ ᱨᱤᱧ ᱯᱟᱲᱟᱣᱱᱟ ᱡᱮ ᱟᱢ ᱚᱠᱟᱴᱟᱜ ᱮᱢ ᱦᱟᱛᱟᱣᱟ᱾ ᱟᱫᱚ ᱵᱟᱹᱭ ᱵᱟᱹᱭ ᱛᱮ ᱠᱟᱰᱟ ᱠᱟᱰᱟ ᱛᱮ ᱚᱱᱟ ᱥᱟᱢᱟᱝ ᱥᱮᱫ ᱮᱢ ᱦᱮᱡ ᱮᱱᱟ, ᱛᱚᱠᱷᱚᱱ ᱚᱱᱟ ᱠᱚᱫᱚ ᱵᱟᱢ ᱦᱟᱛᱟᱣ ᱞᱮᱫᱟ, ᱵᱚᱨᱚᱝ ᱪᱚ ᱛᱤ ᱛᱮ ᱚᱪᱚᱜ ᱠᱟᱛᱮ ᱤᱧ ᱞᱟᱦᱟ ᱥᱮᱫ ᱜᱮᱢ ᱦᱮᱡ ᱮᱱᱟ ᱟᱨ ᱤᱧᱟᱹᱜ ᱯᱩᱨᱟᱹ ᱠᱚᱲᱟᱢ ᱠᱚᱞᱮ ᱨᱮᱢ ᱦᱮᱡ ᱮᱱᱟ᱾ ᱛᱚᱠᱷᱚᱱ ᱤᱧ ᱵᱩᱡᱷᱟᱹᱣ ᱠᱮᱫᱟ ᱡᱮ ᱚᱱᱟ ᱠᱚ ᱠᱷᱮᱞᱱᱟ ᱠᱷᱚᱱᱟᱜ ᱥᱮ ᱚᱱᱟ ᱠᱚ ᱡᱤᱱᱤᱥ ᱠᱷᱚᱱᱟᱜ ᱦᱚᱭᱛᱳ ᱤᱧ ᱟᱢ ᱴᱷᱮᱡ ᱵᱮᱥᱤᱧ ᱤᱢᱯᱚᱨᱴᱮᱱᱴ ᱜᱮᱭᱟ, ᱢᱟᱱᱮ ᱜᱩᱨᱩᱛᱛᱚ ᱜᱤᱭᱟᱹᱧ᱾ ᱚᱱᱟ ᱠᱷᱟᱹᱛᱤᱨ ᱛᱮ ᱤᱧ ᱟᱢ ᱤᱧᱟᱹᱜ ᱠᱚᱞᱮ ᱨᱮ, ᱠᱚᱲᱟᱢ ᱠᱚᱞᱮ ᱨᱮᱢ ᱦᱮᱡ ᱮᱱᱟ᱾ ᱛᱚᱠᱷᱚᱱ ᱚᱱᱟ ᱨᱟᱹᱥᱠᱟᱹ ᱛᱮ ᱵᱤᱴᱤ, ᱛᱚᱠᱷᱚᱱ ᱤᱧᱟᱹᱜ ᱢᱮᱫ ᱫᱟᱜ ᱡᱚᱨᱚ ᱞᱮᱱ ᱛᱤᱧᱟᱹ᱾ ᱛᱚᱠᱷᱚᱱ ᱚᱱᱟ ᱠᱟᱛᱷᱟᱭ ᱟᱸᱡᱚᱢ ᱠᱮᱫ ᱠᱷᱟᱡ ᱩᱱᱤ ᱠᱩᱲᱤ ᱦᱚᱸ ᱟᱡ ᱵᱟᱵᱟᱣᱟᱜ ᱢᱮᱫ ᱫᱟᱜ ᱥᱮ ᱨᱟᱹᱥᱠᱟᱹ ᱧᱮᱞᱛᱮ ᱟᱭᱟᱜ ᱦᱚᱸ ᱢᱮᱫ ᱫᱟᱜ ᱡᱚᱨᱚᱭᱮᱱᱟ ᱟᱨᱚ᱾ ᱜᱟᱛᱮ ᱠᱚ, ᱱᱤᱭᱟᱹ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱞᱟᱹᱭᱟᱹᱧ ᱯᱮ᱾ ᱟᱨᱚ ᱱᱚᱝᱠᱟᱱᱟᱜ ᱠᱟᱹᱦᱱᱤ ᱟᱸᱡᱚᱢ ᱞᱟᱹᱜᱤᱫ ᱛᱷᱚᱲᱟ ᱪᱮᱱᱮᱞ ᱦᱚᱸ ᱥᱟᱵᱥᱠᱨᱟᱭᱤᱵ ᱠᱟᱜ ᱯᱮ ᱟᱨ ᱥᱟᱯᱳᱨᱴᱤᱧ ᱯᱮ ᱛᱷᱚᱲᱟ ᱜᱟᱱ ᱞᱟᱭᱤᱠ, ᱠᱚᱢᱮᱱᱴ, ᱥᱮᱭᱟᱨ ᱛᱟᱞᱟᱛᱮ᱾ ᱢᱟ ᱛᱚᱵᱮ ᱛᱮᱦᱮᱧ ᱫᱚ ᱩᱱᱟᱹᱜ ᱢᱚᱡᱽ ᱛᱮ ᱵᱟᱹᱧ ᱞᱟᱹᱭ ᱞᱮᱫᱟ, ᱯᱚᱨᱮᱛᱮ ᱟᱨᱚ ᱢᱚᱡᱽ ᱛᱮᱧ ᱞᱟᱹᱭ ᱟᱵᱚᱱᱟ ᱮᱴᱟᱜ ᱟᱨᱚ ᱱᱟᱣᱟ ᱠᱟᱹᱦᱱᱤ ᱱᱤᱭᱮ᱾ ᱡᱚᱦᱟᱨ ᱜᱮ᱾